ᱟᱫᱚ ᱱᱚᱣᱟ ᱯᱟᱨᱠᱚᱢ ᱚᱠᱚᱭ ᱜᱤᱛᱤᱡᱼᱟ? ᱤᱧ, ᱟᱹᱞᱤᱧ, ᱵᱤᱴᱤ ᱛᱟᱹᱞᱤᱧ᱾ ᱟᱹᱞᱤᱧ ᱱᱟ᱾ ᱛᱚᱵᱮ ᱡᱚᱦᱟᱨ᱾ ᱛᱮᱦᱮᱧᱟᱜ ᱱᱟᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ, ᱤᱧ ᱜᱮ ᱜᱩᱱᱟᱨᱟᱢ᱾ ᱟᱨ ᱱᱚᱰᱮ ᱱᱤᱛᱚᱜ ᱫᱚ ᱱᱟᱦᱟᱜ ᱵᱟᱦᱟ ᱵᱩᱴᱟᱹ ᱞᱮ ᱫᱩᱲᱩᱵ ᱟᱠᱟᱱᱟ᱾ ᱱᱚᱜᱼᱚ ᱱᱚᱝᱠᱟ ᱱᱚᱜᱼᱚᱭ ᱵᱟᱦᱟ ᱠᱚᱯᱮ ᱧᱮᱞᱮᱫ ᱜᱮᱭᱟ ᱛᱟᱵᱚᱱ, ᱱᱚᱣᱟ ᱫᱚ ᱵᱟᱦᱟ ᱫᱟᱨᱮ ᱠᱟᱱᱟ᱾ ᱱᱚᱣᱟ ᱫᱚ ᱱᱚᱰᱮ ᱫᱚ ᱢᱤᱫᱴᱟᱝ ᱯᱩᱸᱰ ᱵᱟᱦᱟ᱾ ᱱᱚᱣᱟ ᱫᱚ ᱪᱮᱫ ᱵᱟᱦᱟ ᱠᱟᱱᱟ? ᱫᱚ ᱢᱟᱫᱟᱨ ᱵᱟᱦᱟ᱾ ᱢᱟᱫᱟᱨ ᱵᱟᱦᱟ᱾ ᱱᱚᱣᱟ ᱫᱚ ᱢᱟᱫᱟᱨ ᱵᱟᱦᱟ ᱠᱟᱱᱟ ᱛᱟᱵᱚ᱾ ᱟᱨ ᱦᱟᱱᱟ ᱟᱨ ᱱᱚᱜ ᱱᱚᱛᱮᱱᱟᱜ ᱫᱚ ᱚᱱᱟ ᱫᱚ ᱛᱚᱣᱟ ᱵᱟᱦᱟ, ᱩᱲᱤᱭᱟ ᱛᱮ ᱡᱟᱦᱟᱸ ᱠᱚ ᱢᱮᱱᱟ ᱴᱚᱜᱚᱨ ᱯᱷᱩᱞᱚ᱾ ᱱᱤᱛᱚᱜ ᱫᱚ ᱱᱚᱰᱮ ᱱᱟᱦᱟᱜ ᱞᱮ ᱫᱩᱲᱩᱵ ᱟᱠᱟᱱᱟ᱾ ᱟᱫᱚ ᱱᱚᱰᱮ ᱱᱟᱦᱟᱜ ᱞᱮ ᱠᱟᱹᱢᱤᱭᱟ, ᱪᱮᱫ ᱠᱚᱪᱚ ᱱᱟᱦᱟᱜ ᱞᱮ ᱠᱟᱹᱢᱤᱭᱟ᱾ ᱟᱫᱚ ᱮᱛᱚᱦᱚᱵ ᱠᱷᱚᱱᱟᱜ ᱢᱩᱪᱟᱹᱫ ᱫᱷᱟᱹᱵᱤᱡ ᱵᱷᱤᱰᱤᱭᱳ ᱵᱚ ᱧᱮᱞᱟ᱾ ᱟᱨ ᱵᱷᱤᱰᱤᱭᱳ ᱠᱚ ᱡᱩᱫᱤ ᱱᱟᱦᱟᱜ ᱵᱚ ᱠᱩᱥᱤᱭᱟᱜᱼᱟ, ᱮᱱᱠᱷᱟᱱ ᱜᱟᱛᱮ ᱠᱚᱴᱷᱮᱱ ᱵᱚ ᱥᱮᱭᱟᱨ ᱧᱚᱜ ᱠᱟᱜᱼᱟ᱾ ᱪᱮᱱᱮᱞ ᱠᱚᱨᱮ ᱱᱟᱦᱟᱜ ᱡᱩᱫᱤ ᱵᱚ ᱱᱟᱣᱟ ᱜᱮᱭᱟ, ᱮᱱᱠᱷᱟᱱ ᱵᱚ ᱥᱟᱵᱥᱠᱨᱟᱭᱤᱵ ᱧᱚᱜ ᱠᱟᱜᱼᱟ᱾ ᱦᱳᱭ᱾ ᱟᱨ ᱴᱷᱤᱠ ᱜᱮᱭᱟ ᱛᱚᱵᱮ᱾ ᱟᱨ ᱱᱚᱜᱼᱚᱭ ᱱᱟᱦᱟᱜ ᱱᱚᱜᱼᱚ ᱱᱚᱝᱠᱟ ᱡᱚᱦᱟᱨ ᱜᱮ ᱥᱟᱱᱟᱢ ᱠᱚᱜᱮ᱾ ᱯᱟᱹᱨᱩ ᱯᱟᱹᱴᱩ ᱧᱮᱞᱚᱜ ᱠᱟᱱᱟ, ᱱᱚᱣᱟ ᱠᱚ ᱥᱟᱯᱷᱟ ᱧᱚᱜᱟ ᱱᱟᱦᱟᱜ ᱞᱮ᱾ ᱱᱚᱣᱟ ᱞᱮ ᱥᱟᱯᱷᱟ ᱧᱚᱜ ᱞᱮᱠᱷᱟᱱ ᱟᱫᱚ ᱱᱟᱦᱟᱜ ᱱᱚᱰᱮ ᱞᱮ ᱠᱟᱹᱢᱤᱭᱟ᱾ ᱡᱚᱦᱟᱨ ᱜᱮ᱾ ᱡᱚᱦᱟᱨ ᱜᱮ, ᱡᱚᱦᱟᱨ᱾ ᱱᱤᱛᱚᱜ ᱫᱚ ᱱᱚᱜᱼᱚ ᱱᱚᱝᱠᱟ ᱱᱟᱦᱟᱜ ᱞᱮ ᱡᱚᱜ ᱥᱟᱯᱷᱟ ᱵᱟᱲᱟ ᱜᱚᱫ ᱠᱮᱜᱼᱟ ᱱᱚᱛᱮ ᱨᱮ᱾ ᱟᱨ ᱱᱩᱭ ᱥᱟᱜᱚᱨ ᱥᱚᱨᱮᱱ ᱵᱷᱞᱚᱜᱚᱨ ᱠᱚᱲᱟ ᱫᱚ ᱱᱚᱰᱮ ᱱᱚᱣᱟ ᱫᱟᱨᱮ ᱡᱷᱟᱢᱯᱟ ᱵᱟᱲᱟᱜ ᱠᱟᱱᱟ᱾ ᱫᱚ ᱡᱚ ᱫᱟᱨᱮ ᱠᱟᱱᱟ᱾ ᱟᱨ ᱱᱚᱣᱟ ᱫᱚ ᱱᱟᱦᱟᱜ ᱟᱹᱣᱨᱤ ᱱᱟᱦᱟᱜ ᱡᱚᱜᱼᱟ᱾ ᱱᱚᱣᱟ ᱫᱚ ᱪᱮᱫ ᱫᱟᱨᱮ ᱠᱟᱱᱟ? ᱯᱮᱰᱟ ᱫᱟᱨᱮ᱾ ᱱᱚᱣᱟ ᱫᱚ ᱯᱮᱰᱟ ᱫᱟᱨᱮ ᱠᱟᱱᱟ ᱱᱟᱦᱟᱜ ᱛᱟᱵᱚ᱾ ᱟᱨ ᱱᱚᱰᱮ ᱯᱮᱰᱟ ᱫᱟᱨᱮ ᱢᱮᱱᱟᱜᱼᱟ᱾ ᱟᱨ ᱱᱚᱰᱮ ᱫᱚ ᱱᱚᱜᱼᱚ ᱱᱟ ᱫᱚ ᱱᱟᱦᱟᱜ ᱵᱟᱦᱟ ᱫᱟᱨᱮ ᱠᱟᱱᱟ ᱱᱟᱦᱟᱜ, ᱛᱚᱣᱟ ᱵᱟᱦᱟ ᱛᱟᱵᱚ᱾ ᱟᱨ ᱱᱚᱰᱮ ᱫᱚ ᱱᱟᱦᱟᱜ ᱱᱚᱣᱟ ᱫᱚ ᱢᱟᱫᱟᱨ ᱵᱟᱦᱟ᱾ ᱟᱫᱚ ᱱᱚᱰᱮ ᱜᱮ ᱱᱟᱦᱟᱜ ᱱᱤᱛᱚᱜ ᱫᱚ ᱠᱟᱹᱢᱤᱭᱟᱵᱚ᱾ ᱱᱚᱰᱮ ᱪᱮᱫ ᱵᱚ ᱠᱟᱹᱢᱤᱭᱟ, ᱟᱫᱚ ᱚᱱᱟ ᱜᱮ ᱱᱟᱦᱟᱜ ᱵᱚ ᱧᱮᱞᱟ᱾ ᱟᱨ ᱱᱤᱛᱚᱜ ᱫᱚ ᱛᱟᱵᱚ ᱱᱚᱜᱼᱚᱭ ᱱᱟᱦᱟᱜ ᱡᱟᱦᱟᱸ ᱯᱟᱨᱠᱚᱢ ᱵᱚ ᱧᱮᱞᱮᱜᱼᱟ, ᱱᱤᱛᱚᱜ ᱫᱚ ᱚᱱᱟ ᱯᱟᱨᱠᱚᱢ ᱜᱮ ᱱᱟᱦᱟᱜ ᱤᱧ ᱛᱮᱧᱟ᱾ ᱱᱚᱣᱟ ᱢᱤᱫ ᱫᱤᱱ ᱦᱤᱞᱳᱜ ᱤᱧ ᱛᱮᱧ ᱠᱟᱜᱼᱟ, ᱱᱚᱜᱼᱚ ᱱᱚᱝᱠᱟ ᱵᱟᱝ ᱯᱩᱨᱟᱹᱣ ᱠᱟᱱᱟ ᱛᱟᱵᱚ, ᱱᱚᱜᱼᱚ ᱱᱚᱝᱠᱟ ᱱᱚᱜᱼᱚᱭ ᱵᱟᱭ ᱯᱩᱨᱟᱹᱣ ᱠᱟᱱᱟ᱾ ᱱᱚᱣᱟ ᱱᱟᱦᱟᱜ ᱤᱧ ᱛᱮᱧᱟ, ᱛᱮᱧ ᱯᱩᱨᱟᱹᱣᱟᱹᱧ ᱱᱟᱦᱟᱜ ᱪᱮᱫ ᱞᱮᱠᱟ, ᱟᱫᱚ ᱚᱱᱟ ᱯᱟᱨᱠᱚᱢ ᱛᱮᱧᱚᱜ ᱵᱚ ᱧᱮᱞᱟ᱾ ᱱᱤᱛᱚᱜ ᱛᱟᱵᱚ ᱱᱟᱦᱟᱜ ᱱᱚᱣᱟ ᱯᱩᱨᱟᱹᱧ ᱮᱦᱚᱵ ᱩᱛᱟᱹᱨ ᱠᱮᱜᱼᱟ, ᱟᱨ ᱡᱚᱛᱚ ᱦᱚᱲ ᱛᱮᱜᱮ ᱵᱚᱱ ᱧᱮᱞ ᱥᱟᱸᱜᱮᱭᱟ ᱪᱮᱫ ᱞᱮᱠᱟ ᱱᱟᱦᱟᱜ ᱤᱧ ᱛᱮᱧᱮᱜᱼᱟ᱾ ᱚᱱᱟ ᱛᱮᱧ ᱟᱫᱷᱟ ᱦᱟᱜ ᱜᱮ ᱱᱟᱦᱟᱜ ᱤᱧ ᱧᱮᱞ ᱦᱚᱪᱚᱭᱮᱫ ᱵᱚᱱᱟ᱾ ᱮᱛᱚᱦᱚᱵ ᱠᱷᱚᱱᱟᱜ ᱢᱟ ᱱᱟᱦᱟᱜ ᱵᱟᱹᱧ ᱧᱮᱞ ᱦᱚᱪᱚ ᱞᱮᱫ ᱵᱚᱱᱟ, ᱟᱫᱚ ᱱᱤᱛᱚᱜ ᱱᱟᱦᱟᱜ ᱤᱧ ᱧᱮᱞ ᱦᱚᱪᱚᱭᱮᱫ ᱵᱚᱱᱟ᱾ ᱚᱠᱟ ᱠᱚᱨᱮ ᱱᱟᱦᱟᱜ ᱵᱟᱹᱧ ᱜᱟᱱᱟ, ᱮᱱᱠᱷᱟᱱ ᱞᱟᱹᱭ ᱧᱚᱜ ᱟᱹᱧ ᱯᱮ ᱱᱟᱦᱟᱜ ᱛᱟᱵᱚ᱾ ᱱᱤᱛᱚᱜ ᱛᱟᱵᱚ ᱱᱚᱜᱼᱚ ᱱᱚᱝᱠᱟ ᱯᱩᱨᱟᱹ ᱥᱩᱨ ᱥᱩᱨ ᱮᱱᱟ ᱱᱚᱰᱮ᱾ ᱟᱫᱚ ᱱᱤᱛᱚᱜ ᱫᱚ ᱱᱩᱠᱩ ᱠᱟᱹᱡ ᱱᱟᱥᱮᱱᱟᱜ ᱤᱧ ᱠᱷᱮᱸᱪᱟᱣ ᱧᱚᱜ ᱠᱚᱣᱟ, ᱟᱨ ᱡᱩᱫᱤ ᱵᱟᱹᱧ ᱠᱷᱮᱸᱪᱟᱣ ᱠᱚᱣᱟ ᱮᱱᱠᱷᱟᱱ ᱱᱚᱰᱮ ᱛᱟᱵ ᱟᱹᱰᱤ ᱡᱳᱨᱤᱧ ᱢᱩᱥᱠᱤᱞᱚᱜᱼᱟ ᱱᱟᱦᱟᱜ᱾ ᱟᱫᱚ ᱱᱤᱛᱚᱜ ᱢᱤᱫᱴᱟᱝ ᱜᱚᱡᱞᱟᱜ ᱧᱟᱢ ᱠᱟᱛᱮ ᱱᱟᱦᱟᱜ ᱱᱩᱠᱩ ᱠᱚ ᱱᱟᱥᱮ ᱱᱟᱥᱮ ᱱᱚᱛᱮᱧ ᱥᱟᱦᱟ ᱧᱚᱜ ᱠᱚᱣᱟ, ᱱᱩᱠᱩ ᱠᱚᱧ ᱠᱷᱮᱸᱪᱟᱣ ᱧᱚᱜ ᱠᱚᱣᱟ, ᱠᱷᱮᱸᱪᱟᱣ ᱥᱟᱦᱟ ᱧᱚᱜ ᱠᱚᱣᱟᱧ᱾ ᱠᱷᱮᱸᱪᱟᱣ ᱥᱟᱦᱟ ᱧᱚᱜ ᱞᱮᱠᱚ ᱠᱷᱟᱱ ᱱᱚᱰᱮ ᱯᱷᱟᱨᱟᱠ ᱧᱚᱜᱚᱜᱼᱟ, ᱮᱱᱠᱷᱟᱱ ᱵᱟᱵᱮᱨ ᱛᱟᱵ ᱤᱧ ᱥᱩᱵᱤᱫᱷᱟᱜᱼᱟ᱾ ᱟᱨ ᱴᱷᱤᱠ ᱜᱮᱭᱟ, ᱛᱟᱵᱚᱱ ᱱᱤᱛᱚᱜ ᱫᱚ ᱦᱟᱯᱮᱧ ᱠᱷᱮᱸᱪᱟ ᱧᱚᱜ ᱞᱮᱜᱮ, ᱚᱱᱟ ᱠᱷᱮᱸᱪᱟ ᱱᱟᱦᱟᱜ ᱵᱚᱱ ᱠᱷᱮᱸᱪᱟ ᱠᱚ ᱱᱟᱦᱟᱜ ᱤᱧ ᱧᱮᱞ ᱧᱚᱜ ᱦᱚᱪᱚ ᱵᱚᱱᱟ᱾ ᱱᱚᱜᱼᱚᱭ ᱛᱟᱵᱚ ᱜᱚᱡᱞᱟᱜ, ᱚᱱᱟ ᱫᱚ ᱱᱟᱦᱟᱜ ᱤᱧ ᱠᱩᱴᱟᱹᱢᱟ, ᱟᱫᱚᱧ ᱠᱷᱮᱸᱪᱟᱣ ᱧᱚᱜᱟᱹᱧ ᱱᱟᱦᱟᱜ ᱛᱟᱵᱚ᱾ ᱧᱮᱞ ᱠᱮᱜᱼᱟ ᱯᱮ ᱛᱟᱵᱚ, ᱱᱚᱰᱮ ᱱᱚᱝᱠᱟᱧ ᱠᱷᱮᱸᱪᱟ ᱠᱮᱫ ᱠᱷᱟᱱ ᱱᱚᱰᱮ ᱛᱤᱱᱟᱹᱜ ᱚᱥᱟᱨ ᱮᱱᱟ, ᱛᱤᱱᱟᱹᱜ ᱯᱷᱟᱸᱠᱟᱭᱮᱱᱟ ᱱᱚᱰᱮ᱾ ᱱᱚᱝᱠᱟ ᱯᱷᱟᱸᱠᱟ ᱞᱮᱱᱠᱷᱟᱱ ᱫᱚ ᱱᱚᱰᱮ ᱛᱤᱱ ᱡᱚᱦᱚᱜ ᱚᱱᱟ ᱵᱟᱵᱮᱨ ᱱᱚᱝᱠᱟᱛᱮ ᱛᱟᱵᱚᱜᱼᱟ, ᱱᱚᱝᱠᱟᱛᱮ, ᱮᱱᱠᱷᱟᱱ ᱟᱞᱜᱟ ᱫᱷᱟᱨᱟ ᱛᱟᱵᱚᱜᱼᱟ᱾ ᱟᱫᱚ ᱚᱱᱟ ᱪᱮᱠᱟ ᱱᱚᱝᱠᱟ ᱠᱚ ᱠᱷᱮᱸᱪᱟᱣ ᱧᱚᱜᱟ᱾ ᱟᱫᱚ ᱱᱚᱰᱮ ᱦᱚᱸ ᱱᱟᱦᱟᱜ ᱯᱩᱨᱟᱹᱣᱮᱱ ᱜᱮᱭᱟ, ᱢᱟᱱᱮ ᱱᱚᱛᱮ ᱦᱚᱸ ᱱᱟᱦᱟᱜ ᱯᱩᱨᱟᱹᱜ ᱠᱟᱱ ᱜᱮᱭᱟ, ᱱᱚᱰᱮ ᱦᱚᱸ ᱱᱟᱦᱟᱜ ᱯᱩᱨᱟᱹᱜ ᱠᱟᱱ ᱜᱮᱭᱟ᱾ ᱟᱫᱚ ᱡᱩᱫᱤ ᱱᱟᱦᱟᱜ ᱱᱚᱰᱮ ᱯᱩᱨᱟᱹᱜ ᱠᱟᱱ ᱜᱮᱭᱟ, ᱮᱱᱠᱷᱟᱱ ᱫᱚ ᱟᱨᱦᱚᱸ ᱱᱩᱠᱩ ᱫᱚᱧ ᱥᱩᱨ ᱧᱚᱜ ᱠᱚᱣᱟ ᱱᱟᱦᱟᱜ ᱛᱟᱵᱚ᱾ ᱟᱨ ᱴᱷᱤᱠ ᱜᱮᱭᱟ, ᱟᱨ ᱱᱚᱜᱼᱚ ᱱᱚᱝᱠᱟ ᱯᱟᱨᱠᱚᱢ ᱛᱮᱧᱚᱜ ᱠᱚᱫᱚ ᱱᱟᱦᱟᱜ ᱤᱧ ᱠᱟᱹᱢᱤ ᱠᱟᱱᱟ᱾ ᱟᱨ ᱛᱮᱧ ᱦᱩᱭ ᱞᱮᱠᱷᱟᱱ, ᱛᱮᱧ ᱯᱩᱨᱟᱹ ᱠᱟᱛᱮ ᱱᱟᱦᱟᱜ ᱢᱩᱪᱟᱹᱫ ᱨᱮ ᱱᱟᱦᱟᱜ ᱤᱧ ᱫᱮᱠᱷᱟᱣ ᱧᱚᱜ ᱟᱵᱚᱱᱟ ᱱᱟᱦᱟᱜ᱾ ᱱᱚᱜᱼᱚ ᱱᱚᱝᱠᱟ ᱛᱟᱵᱚ ᱯᱩᱨᱟᱹᱧ ᱛᱮᱧ ᱦᱩᱭ ᱜᱚᱫ ᱠᱮᱜᱼᱟ ᱱᱟᱦᱟᱜ᱾ ᱟᱨ ᱱᱚᱣᱟ ᱯᱟᱨᱠᱚᱢ ᱫᱚ ᱡᱟᱦᱟᱸ ᱱᱟᱦᱟᱜ ᱤᱧ ᱛᱮᱧ ᱠᱮᱜᱼᱟ ᱛᱟᱵᱚ, ᱱᱚᱣᱟ ᱯᱟᱨᱠᱚᱢ ᱫᱚ ᱱᱟᱦᱟᱜ ᱥᱮᱛᱟ ᱰᱟᱴᱟ ᱛᱮᱧᱚᱜ ᱠᱚ ᱢᱮᱱᱟ ᱱᱚᱣᱟ ᱯᱟᱨᱠᱚᱢ ᱛᱮᱧᱚᱜ ᱫᱚ᱾ ᱟᱨ ᱢᱤᱫᱴᱟᱝ ᱯᱟᱨᱠᱚᱢ ᱛᱮᱧᱚᱜ ᱢᱮᱱᱟᱜᱼᱟ, ᱚᱱᱟ ᱫᱚ ᱡᱚᱲ ᱥᱩᱛᱟᱹᱢ, ᱚᱱᱟ ᱦᱚᱸᱧ ᱪᱮᱫ ᱧᱚᱜ ᱟᱠᱟᱫ ᱜᱮᱭᱟ᱾ ᱟᱨ ᱱᱤᱭᱟᱹ ᱵᱟᱨᱭᱟ ᱜᱮ ᱯᱟᱨᱠᱚᱢ ᱛᱮᱧᱚᱜ ᱫᱚᱧ ᱛᱟᱵᱚᱧ ᱪᱮᱫ ᱟᱠᱟᱫᱼᱟ᱾ ᱟᱨ ᱴᱷᱤᱠ ᱜᱮᱭᱟ, ᱱᱚᱜᱼᱚ ᱱᱚᱝᱠᱟ ᱱᱟᱦᱟᱜ ᱤᱧ ᱛᱮᱧ ᱠᱮᱜᱼᱟ ᱛᱟᱵᱚ᱾ ᱟᱨ ᱡᱩᱫᱤ ᱚᱠᱚᱭ ᱠᱚ ᱱᱚᱣᱟ ᱵᱷᱤᱰᱤᱭᱳ ᱱᱟᱦᱟᱜ ᱯᱮ ᱠᱩᱥᱤᱭᱟᱜ ᱠᱟᱱᱟ ᱟᱨ ᱱᱚᱣᱟ ᱢᱟᱫᱽᱫᱷᱚᱢ ᱛᱮ, ᱯᱟᱨᱠᱚᱢ ᱛᱮᱧᱚᱜ ᱢᱟᱫᱽᱫᱷᱚᱢ ᱛᱮ ᱚᱠᱚᱭ ᱠᱚ ᱱᱟᱦᱟᱜ ᱠᱚᱢᱮᱱᱴ ᱢᱟᱫᱽᱫᱷᱚᱢ ᱛᱮ ᱡᱩᱫᱤ ᱱᱟᱦᱟᱜ ᱠᱩᱞᱤ ᱥᱟᱱᱟᱭᱮᱫ ᱵᱚᱱᱟ, ᱮᱱᱠᱷᱟᱱ ᱱᱤᱦᱟᱹᱛᱤ ᱠᱩᱞᱤ ᱫᱟᱲᱮᱭᱟᱹᱧᱟ ᱵᱚ᱾ ᱚᱱᱟ ᱠᱚᱢᱮᱱᱴ ᱵᱚᱠᱥ ᱨᱮ ᱟᱯᱮᱭᱟᱜ ᱯᱷᱤᱰᱵᱮᱠ ᱯᱮ ᱮᱢᱟ᱾ ᱟᱨ ᱴᱷᱤᱠ ᱜᱮᱭᱟ, ᱟᱫᱚ ᱱᱚᱣᱟ ᱯᱟᱨᱠᱚᱢ ᱚᱠᱚᱭ ᱜᱤᱛᱤᱡᱼᱟ? ᱤᱧ, ᱟᱹᱞᱤᱧ, ᱵᱤᱴᱤ ᱛᱟᱹᱞᱤᱧ᱾ ᱟᱹᱵᱤᱱ ᱜᱤᱛᱤᱡᱼᱟ? ᱦᱮᱸ᱾ ᱦᱚᱸ, ᱢᱟᱥᱮ ᱜᱤᱛᱤᱡ ᱵᱟᱲᱟᱜ ᱵᱤᱱ᱾ ᱟᱹᱞᱤᱧ ᱢᱟ, ᱵᱤᱴᱤ ᱛᱟᱹᱞᱤᱧ᱾ ᱮᱠᱫᱚᱢ ᱯᱩᱨᱟᱹ ᱱᱟᱣᱟ ᱯᱟᱨᱠᱚᱢ ᱥᱮ, ᱯᱩᱨᱟᱹ ᱱᱩᱠᱩ ᱯᱩᱨᱟᱹ ᱨᱮᱯᱮᱡ ᱠᱟᱱᱟ ᱠᱚ ᱯᱩᱨᱟᱹ᱾ ᱟᱨ ᱢᱤᱫᱴᱟᱝ ᱜᱮ ᱛᱟᱦᱮᱸᱫ ᱛᱟᱞᱮ ᱯᱟᱨᱠᱚᱢ, ᱟᱨ ᱢᱤᱫᱴᱟᱝ ᱯᱟᱨᱠᱚᱢ ᱢᱟ ᱤᱧ ᱵᱟᱵᱟᱭ ᱤᱫᱤ ᱠᱮᱜᱼᱟ ᱛᱟᱞᱮ᱾ ᱟᱫᱚ ᱱᱚᱣᱟ ᱱᱟᱜ ᱯᱩᱨᱟᱹ ᱱᱟᱣᱟ ᱯᱟᱨᱠᱚᱢ ᱵᱮᱱᱟᱣ ᱠᱟᱜ ᱤᱧ ᱦᱟᱸᱜ᱾ ᱟᱫᱚ ᱱᱚᱣᱟ ᱱᱟᱦᱟᱜ ᱚᱠᱚᱭ ᱱᱟᱦᱟᱜ ᱠᱚ ᱜᱤᱛᱤᱡᱟ, ᱟᱠᱚ ᱟᱠᱚ ᱵᱷᱤᱛᱤᱨ ᱨᱮᱜᱮ ᱱᱟᱦᱟᱜ᱾ ᱦᱚᱸ, ᱦᱚᱸ, ᱵᱤᱴᱤ, ᱵᱤᱴᱤ ᱢᱤᱫ ᱫᱷᱟᱣ ᱜᱤᱛᱤᱡ ᱵᱤᱰᱟᱹᱣ ᱧᱚᱜᱼᱟ, ᱵᱤᱴᱤ, ᱵᱤᱴᱤ᱾ ᱦᱟᱯᱮ, ᱵᱤᱴᱤ ᱢᱤᱫ ᱫᱷᱟᱣ ᱜᱤᱛᱤᱡ ᱵᱤᱰᱟᱹᱣ ᱧᱚᱜᱼᱟ᱾ ᱱᱩᱭ ᱨᱟᱹᱥᱠᱟᱹ ᱵᱟᱞᱟ, ᱱᱩᱭ ᱨᱟᱹᱥᱠᱟᱹ ᱵᱟᱞᱟ ᱠᱚᱭᱚᱜ ᱢᱮ᱾ ᱤᱧ ᱫᱚ ᱵᱟᱝ᱾ ᱴᱷᱤᱠ ᱜᱮᱭᱟ, ᱱᱩᱠᱩ ᱡᱚᱛᱚ ᱦᱚᱲ ᱱᱟᱦᱟᱜ ᱠᱚ ᱜᱤᱛᱤᱡ ᱵᱤᱰᱟᱹᱣᱮᱱᱟ ᱱᱚᱣᱟ ᱯᱟᱨᱠᱚᱢ ᱨᱮ᱾ ᱟᱨ ᱱᱤᱛᱚᱜ ᱫᱚ ᱱᱟᱦᱟᱜ ᱩᱢᱩᱜ ᱱᱟᱦᱟᱜ ᱞᱮ ᱪᱟᱞᱟᱜᱼᱟ᱾ ᱟᱨ ᱩᱢ ᱦᱮᱡ ᱵᱟᱲᱟ ᱠᱟᱛᱮ ᱪᱮᱫ ᱠᱚ ᱱᱟᱦᱟᱜ ᱞᱮ ᱠᱟᱹᱢᱤᱭᱟ, ᱵᱟᱲᱟᱭ ᱦᱚᱪᱚ ᱵᱚᱱᱟᱹᱧ ᱛᱟᱵᱚ᱾ ᱱᱚᱜᱼᱚ ᱱᱚᱝᱠᱟ ᱱᱟᱦᱟᱜ ᱛᱟᱵᱚ ᱱᱤᱛᱚᱜ ᱫᱚ ᱩᱢ ᱦᱮᱡ ᱟᱠᱟᱱᱟ ᱱᱟᱦᱟᱜ ᱞᱮ ᱡᱚᱛᱚ ᱦᱚᱲ ᱜᱮ᱾ ᱟᱨ ᱱᱤᱛᱚᱜ ᱫᱚ ᱱᱟᱦᱟᱜ ᱫᱟᱠᱟ ᱱᱟᱦᱟᱜ ᱞᱮ ᱡᱚᱢᱟ᱾ ᱟᱫᱚ ᱩᱛᱩ ᱠᱚᱫᱚ ᱱᱟᱦᱟᱜ ᱛᱟᱵᱚ ᱵᱟᱹᱧ ᱫᱮᱠᱷᱟᱣ ᱟᱵᱚᱱ ᱠᱟᱱᱟ, ᱪᱮᱫᱟᱜ ᱥᱮ ᱚᱱᱟ ᱩᱛᱩ ᱛᱟᱵᱚ ᱱᱚᱣᱟ ᱢᱳᱵᱟᱭᱤᱞ ᱨᱮ ᱚᱱᱠᱟ ᱪᱮᱨᱦᱟ ᱵᱟᱭ ᱧᱮᱞᱚᱜ ᱠᱟᱱᱟ᱾ ᱟᱫᱚᱧ ᱢᱮᱱᱟ ᱱᱚᱣᱟ ᱠᱚᱫᱚ ᱵᱟᱹᱧ ᱫᱮᱠᱷᱟᱣ ᱠᱚᱣᱟ ᱛᱟᱵᱚ᱾ ᱟᱫᱚ ᱫᱟᱠᱟ ᱠᱚ ᱱᱟᱦᱟᱜ ᱞᱮ ᱡᱚᱢ ᱦᱩᱭ ᱞᱮᱠᱷᱟᱱ ᱚᱱᱮ ᱧᱮᱞᱚᱜ ᱠᱟᱱ ᱚᱱᱟ ᱯᱟᱨᱠᱚᱢ, ᱚᱱᱟ ᱜᱮ ᱱᱟᱦᱟᱜ ᱤᱧ ᱩᱯᱷᱟᱹᱲ ᱧᱚᱜᱟ᱾ ᱚᱱᱮ ᱛᱟᱞᱟ ᱯᱟᱨᱠᱚᱢ, ᱚᱱᱮ ᱮᱱᱟᱝ ᱱᱟᱦᱟᱜ ᱡᱟᱦᱟᱸ ᱞᱮ ᱵᱮᱱᱟᱣ ᱵᱟᱲᱟ ᱠᱮᱜᱼᱟ, ᱟᱫᱚ ᱚᱱᱟ ᱜᱮ ᱱᱟᱦᱟᱜ ᱤᱧ ᱩᱯᱷᱟᱹᱲ ᱧᱚᱜᱟᱜᱼᱟ᱾ ᱩᱯᱷᱟᱹᱲ ᱜᱮ ᱱᱟᱦᱟᱜ ᱵᱚᱱ ᱧᱮᱞᱟ ᱪᱮᱫ ᱞᱮᱠᱟᱧ ᱩᱯᱷᱟᱹᱲᱟᱜᱼᱟ᱾ ᱟᱫᱚ ᱱᱟᱦᱟᱜ ᱞᱮ ᱜᱤᱛᱤᱡᱼᱟ᱾ ᱚᱱᱟ ᱫᱚ ᱯᱮᱸᱭᱟᱡᱽ᱾ ᱟᱨ ᱱᱤᱛᱚᱜ ᱫᱚ ᱛᱟᱵᱚ ᱱᱚᱣᱟ ᱱᱟᱣᱟ ᱯᱟᱨᱠᱚᱢ ᱨᱮ ᱱᱟᱦᱟᱜ ᱤᱧ ᱵᱟᱵᱮᱨᱟᱜ ᱠᱟᱱᱟ᱾ ᱱᱚᱜᱼᱚ ᱱᱚᱰᱮ ᱱᱟᱦᱟᱜ ᱤᱧ ᱵᱟᱵᱮᱨᱟᱜ ᱠᱟᱱᱟ᱾ ᱱᱚᱜᱼᱚ ᱱᱚᱣᱟ ᱵᱟᱵᱮᱨ ᱫᱚ ᱩᱯᱷᱟᱹᱲ ᱠᱚ ᱢᱮᱛᱟᱜᱼᱟ᱾ ᱱᱚᱣᱟ ᱫᱣᱟᱨᱟ ᱛᱮ ᱱᱚᱣᱟ ᱯᱟᱨᱠᱚᱢ ᱫᱚ ᱱᱟᱥᱮᱱᱟᱜ ᱴᱟᱱᱟᱣ ᱧᱚᱜ ᱛᱟᱦᱮᱱᱟ᱾ ᱟᱫᱚ ᱴᱷᱤᱠ ᱜᱮᱭᱟ ᱛᱟᱵᱚ, ᱦᱟᱯᱮᱧ ᱟᱹᱪᱩᱨ ᱞᱮᱜᱮ᱾ ᱱᱚᱛᱮ ᱠᱷᱚᱱ ᱱᱚᱰᱮ ᱱᱟᱦᱟᱜ ᱤᱧ ᱜᱟᱜ ᱧᱚᱜᱟᱹᱧ ᱛᱟᱵᱚ᱾ ᱴᱷᱤᱠ ᱜᱮᱭᱟ ᱛᱟᱵᱚ, ᱱᱤᱛᱚᱜ ᱫᱚ ᱱᱟᱦᱟᱜ ᱱᱚᱜᱼᱚ ᱱᱚᱝᱠᱟ ᱱᱟᱦᱟᱜ ᱤᱧ ᱜᱟᱜ ᱦᱩᱭ ᱠᱮᱜᱼᱟ᱾ ᱱᱟᱦᱟᱜ ᱱᱚᱣᱟ ᱱᱟᱦᱟᱜ ᱡᱟᱦᱟᱸ ᱵᱟᱠᱚ ᱢᱮᱛᱟᱜ ᱠᱟᱱᱟ ᱩᱯᱷᱟᱹᱲ, ᱱᱚᱣᱟ ᱩᱯᱷᱟᱹᱲ ᱱᱟᱦᱟᱜ ᱤᱧ ᱦᱩᱭ ᱠᱮᱜᱼᱟ ᱛᱟᱵᱚᱱ᱾ ᱟᱫᱚ ᱛᱮᱦᱮᱧ ᱫᱚ ᱱᱟᱦᱟᱜ ᱱᱤᱝᱠᱟᱹ ᱫᱷᱟᱨᱟ ᱜᱮ ᱵᱷᱤᱰᱤᱭᱳ ᱫᱚ ᱱᱟᱦᱟᱜ ᱛᱟᱵᱚ ᱛᱟᱦᱮᱸ ᱠᱟᱱ ᱛᱟᱦᱮᱸᱫ᱾ ᱟᱫᱚ ᱱᱚᱣᱟ ᱵᱷᱤᱰᱤᱭᱳ ᱧᱮᱞ ᱵᱟᱲᱟ ᱠᱟᱛᱮ ᱚᱠᱚᱭ ᱚᱠᱟ ᱞᱮᱠᱟ ᱱᱟᱦᱟᱜ ᱵᱚ ᱵᱩᱡᱷᱟᱹᱣ ᱠᱮᱜᱼᱟ, ᱱᱤᱦᱟᱹᱛᱤ ᱵᱚ ᱞᱟᱹᱭ ᱨᱩᱣᱟᱹᱲᱟ ᱠᱚᱢᱮᱱᱴ ᱵᱚᱠᱥ ᱨᱮ᱾ ᱟᱨ ᱱᱚᱣᱟ ᱦᱚᱯᱚᱱ ᱫᱷᱟᱨᱟ ᱵᱷᱤᱰᱤᱭᱳ ᱱᱚᱰᱮ ᱜᱮ ᱱᱟᱦᱟᱜ ᱤᱧ ᱠᱮᱪᱮᱫᱮᱜᱼᱟ᱾ ᱛᱚ ᱧᱟᱯᱟᱢ ᱵᱚᱱ ᱱᱟᱦᱟᱜ ᱫᱚᱥᱟᱨ ᱵᱷᱤᱰᱤᱭᱳ ᱨᱮ, ᱪᱮᱫ ᱵᱷᱤᱰᱤᱭᱳ ᱟᱹᱜᱩ ᱠᱟᱛᱮ ᱦᱤᱡᱩᱜ ᱠᱟᱱᱟ᱾ ᱢᱟ ᱛᱚᱵᱮ ᱡᱚᱛᱚ ᱠᱚᱜᱮ ᱡᱚᱦᱟᱨ᱾